ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ᱾ ᱤᱧ ᱦᱚᱸ ᱵᱷᱟᱜᱮ ᱜᱮ ᱢᱤᱱᱟᱹᱧᱟ᱾ ᱟᱨ ᱛᱮᱦᱮᱧ ᱫᱚ ᱥᱮᱛᱟᱜ ᱥᱮᱛᱟᱜ ᱵᱮᱨᱮᱫ ᱠᱟᱛᱮ ᱮᱠᱫᱚᱢ ᱟᱞᱮ ᱥᱮᱫ ᱫᱚ ᱥᱮᱛᱟᱜ ᱠᱷᱚᱱᱮ ᱫᱟᱜ ᱮᱫᱟ ᱫᱚᱢᱮ ᱡᱳᱨ ᱜᱮ᱾ ᱫᱟᱠᱟ ᱢᱟᱠᱟ ᱵᱟᱞᱮ ᱤᱥᱤᱱ ᱫᱟᱲᱮᱭᱟᱜ ᱠᱟᱱᱟ, ᱩᱱᱟᱹᱜ ᱡᱳᱨᱮ ᱫᱟᱜ ᱮᱫᱟ᱾ ᱛᱚ ᱤᱥᱤᱱ ᱜᱮ ᱦᱩᱭᱩᱜᱼᱟ, ᱳᱭ ᱡᱚᱱᱱᱚ ᱢᱚᱱᱮ ᱠᱤᱫᱟᱹᱧ ᱛᱮᱦᱮᱧ ᱫᱚ ᱥᱮᱛᱟᱜ ᱨᱮᱞᱮ ᱨᱩᱴᱤᱭᱟ᱾ ᱟᱨ ᱧᱮᱞ ᱫᱟᱯᱮ ᱪᱤᱠᱟᱹᱭ ᱫᱟᱜ ᱮᱫᱟ, ᱱᱤᱛᱚᱜ ᱫᱚ ᱠᱚᱢ ᱟᱠᱟᱫᱟ, ᱨᱟᱪᱟ ᱢᱟᱪᱟ ᱞᱚᱥᱚᱫ ᱪᱟᱵᱟ ᱟᱠᱟᱱ ᱛᱟᱞᱮᱭᱟ ᱡᱷᱚᱛᱚ᱾ ᱫᱚᱢᱮ ᱡᱳᱨ ᱜᱮ ᱫᱟᱜ ᱮᱫᱟ᱾ ᱛᱚᱧ ᱢᱚᱱᱮ ᱠᱮᱫᱟ ᱨᱩᱴᱤᱭᱟᱞᱮ, ᱛᱮᱦᱮᱧ ᱫᱚ ᱨᱩᱴᱤ ᱦᱩᱭᱩᱜᱼᱟ᱾ ᱨᱩᱴᱤ ᱱᱚᱜᱼᱚᱭ ᱞᱟᱜᱟᱣ ᱠᱟᱱᱟ ᱨᱩᱴᱤ᱾ ᱟᱨ ᱥᱮᱛᱟᱜ ᱟᱠᱟᱱᱟ, 5ᱴᱟ ᱵᱟᱡᱟᱜ ᱠᱟᱱᱟ, 5ᱴᱟ, ᱦᱮᱸ᱾ ᱡᱟᱦᱟᱸ ᱨᱮ ᱚᱲᱟᱜ ᱛᱟᱞᱮ ᱵᱟᱝ, ᱚᱸᱰᱮ ᱫᱚ ᱚᱲᱟᱜ ᱦᱚᱲ ᱠᱚ ᱦᱚᱪᱪᱷᱮ ᱨᱩᱴᱤ ᱞᱮ ᱡᱚᱢᱟ ᱥᱮᱛᱟᱜ ᱵᱟᱠᱷᱟᱱ ᱛᱟᱨᱟᱥᱤᱧ, ᱡᱟᱦᱟᱸ ᱜᱮ᱾ ᱵᱟᱨ ᱵᱮᱲᱟ ᱢᱚᱫᱽᱫᱷᱮ ᱨᱮ ᱢᱤᱫ ᱵᱮᱲᱟ ᱫᱚᱞᱮ ᱡᱚᱢᱟ ᱨᱩᱴᱤ᱾ ᱫᱤᱭᱮ ᱦᱚᱪᱪᱷᱮ ᱯᱟᱹᱦᱤᱞ ᱡᱚᱠᱷᱚᱱᱤᱧ ᱪᱟᱞᱟᱣ ᱠᱟᱱᱟ, ᱩᱱᱫᱚ ᱨᱩᱴᱤ ᱵᱷᱟᱜᱮ ᱴᱷᱤᱠ ᱛᱚᱠᱷᱚᱱ ᱫᱚ ᱵᱟᱹᱧ ᱥᱤᱯᱤ ᱫᱟᱲᱮᱭᱟᱜ ᱛᱟᱦᱮᱸᱫ, ᱵᱟᱹᱧ ᱨᱤᱫ ᱫᱟᱲᱮᱭᱟᱜ ᱛᱟᱦᱮᱸᱫ, ᱵᱟᱹᱧ ᱯᱟᱠᱟᱣ ᱫᱟᱲᱮᱭᱟᱜ ᱛᱟᱦᱮᱸᱫ, ᱫᱚᱢᱮ ᱡᱟᱞᱟ ᱜᱤᱧ᱾ ᱟᱨ ᱱᱮᱛᱟᱨ ᱫᱚ ᱨᱩᱴᱤ ᱨᱩᱴᱤ ᱛᱤᱧ ᱚᱵᱵᱷᱚᱥᱛᱚᱭᱮᱱᱟ᱾ ᱱᱮᱛᱟᱨ ᱫᱚ ᱟᱫᱚ ᱪᱮᱫ ᱪᱤᱱᱛᱟᱹ ᱦᱚᱸ ᱵᱟᱹᱱᱩᱜ, ᱡᱟᱞᱟ ᱦᱚᱸ ᱵᱟᱹᱱᱩᱜ, ᱡᱚᱠᱷᱚᱱ ᱜᱮ ᱤᱪᱪᱷᱟᱹ ᱦᱩᱭᱩᱜᱼᱟ ᱡᱚᱢ, ᱛᱚᱠᱷᱚᱱ ᱜᱤᱧ ᱨᱩᱴᱤ ᱜᱚᱫ ᱠᱟᱜᱼᱟ᱾ ᱱᱚᱜᱼᱚᱭ ᱱᱚᱛᱮ ᱫᱚ ᱯᱟᱠᱟ ᱨᱮᱰᱤ ᱦᱩᱭᱮᱱ ᱛᱤᱧᱟᱹ, ᱫᱤᱭᱮᱧ ᱨᱤᱫᱟ᱾ ᱠᱩᱲᱤ ᱜᱤᱫᱽᱨᱟᱹ ᱫᱚ ᱛᱤᱱᱟᱹᱜ ᱡᱟᱞᱟ, ᱦᱮᱸ᱾ ᱟᱭᱳᱼᱵᱟᱵᱟ ᱚᱲᱟᱜ ᱨᱮ ᱡᱩᱫᱤ ᱠᱟᱹᱢᱤ ᱵᱟᱵᱚ ᱥᱮᱬᱟᱭᱟ, ᱡᱟᱶᱟᱭ ᱚᱲᱟᱜ ᱨᱮᱫᱚ ᱡᱟᱦᱟᱸ ᱠᱟᱹᱢᱤ ᱵᱟᱢ ᱠᱟᱹᱢᱤ ᱫᱟᱲᱮᱭᱟᱜ ᱨᱮᱦᱚᱸ, ᱚᱱᱟ ᱠᱟᱹᱢᱤ ᱠᱟᱹᱢᱤ ᱜᱮ ᱦᱩᱭᱩᱜᱼᱟ᱾ ᱟᱨ ᱠᱟᱹᱢᱤ ᱩᱱᱫᱚ ᱢᱟᱱᱮ ᱠᱟᱹᱢᱤ ᱫᱟᱲᱮᱭᱟᱜ ᱟᱢ, ᱠᱟᱹᱢᱤ ᱜᱚᱫ ᱠᱟᱜ ᱟᱢ ᱟᱡ ᱛᱮᱜᱮ, ᱪᱤᱠᱟᱹᱛᱮ ᱪᱚ ᱠᱟᱹᱢᱤᱜᱼᱟ᱾ ᱚᱸᱰᱮ ᱫᱚ ᱢᱤᱫᱴᱮᱱ ᱵᱚᱛᱚᱨ ᱛᱟᱦᱮᱱᱟ ᱡᱮ ᱠᱟᱹᱢᱤ ᱦᱩᱭᱩᱜ ᱛᱤᱧᱟᱹ᱾ ᱟᱨ ᱟᱭᱳᱼᱵᱟᱵᱟ ᱚᱲᱟᱜ ᱨᱮᱫᱚ ᱞᱟᱹᱭᱟᱢ, ᱦᱮᱸ, ᱤᱧ ᱢᱟ ᱢᱮᱱᱟᱭᱟ, ᱵᱟᱝ ᱠᱟᱹᱢᱤ ᱨᱮᱦᱚᱸ ᱜᱟᱱᱚᱜ ᱛᱤᱧᱟᱹ᱾ ᱡᱟᱶᱟᱭ ᱚᱲᱟᱜ ᱨᱮᱫᱚ ᱢᱤᱫᱴᱮᱱ ᱵᱚᱛᱚᱨ ᱜᱮᱥᱮ, ᱩᱱᱟᱹᱜ ᱜᱟᱱ ᱦᱚᱲ, ᱫᱟᱠᱟ ᱮᱢ, ᱩᱛᱩ ᱮᱢ, ᱢᱤᱫᱴᱮᱱ ᱵᱷᱟᱜᱮ ᱥᱩᱱᱫᱚᱨ ᱠᱟᱹᱢᱤ᱾ ᱠᱩᱲᱤ ᱜᱤᱫᱽᱨᱟᱹ ᱟᱵᱚ ᱫᱚ ᱱᱚᱣᱟ ᱜᱮ ᱛᱟᱵᱚ ᱡᱤᱵᱚᱱ᱾ ᱚᱱᱛᱮ ᱨᱩᱴᱤ ᱠᱚ ᱨᱤᱫ ᱠᱟᱛᱮ ᱮᱠᱟᱞ ᱛᱟᱣᱟ ᱨᱤᱧ ᱪᱚᱸᱫᱟ ᱟᱠᱟᱫᱟ᱾ ᱟᱞᱩ ᱵᱷᱟᱡᱤ᱾ ᱦᱚᱪᱪᱷᱮ ᱵᱟᱵᱟ ᱛᱟᱹᱞᱤᱧ ᱞᱤᱧ ᱡᱟᱹᱯᱤᱫ ᱞᱮᱫᱟ ᱱᱤᱛᱚᱜ ᱡᱚᱢ ᱵᱟᱲᱟ ᱠᱟᱛᱮ᱾ ᱫᱤᱭᱮ ᱱᱤᱛᱚᱜ ᱞᱤᱧ ᱡᱟᱹᱯᱤᱫ ᱠᱮᱫᱟ, ᱵᱩᱡᱽ ᱦᱚᱸ ᱵᱟᱹᱞᱤᱧ ᱵᱩᱡᱽ ᱠᱟᱫᱟ ᱛᱤᱱᱟᱹᱜ ᱵᱮᱲᱟ ᱟᱠᱟᱱᱟ, 10ᱴᱟ ᱵᱟᱡᱟᱣ ᱟᱠᱟᱱᱟ᱾ 10ᱴᱟ ᱵᱟᱡᱟᱣ ᱠᱟᱛᱮ ᱱᱚᱜᱼᱚᱭ ᱱᱤᱛᱚᱜ ᱯᱷᱟᱸᱠᱟ ᱥᱮᱫ ᱞᱤᱧ ᱦᱮᱡ ᱟᱠᱟᱱᱟ᱾ ᱱᱚᱸᱰᱮ ᱟᱹᱰᱤ ᱩᱥᱛᱟᱹᱨ ᱦᱚᱲ ᱠᱚ ᱜᱚᱞᱯᱚᱭᱮᱫ ᱛᱟᱦᱮᱸᱫ, ᱟᱹᱞᱤᱧ ᱦᱚᱸ ᱱᱚᱸᱰᱮ ᱞᱤᱧ ᱦᱮᱡ ᱮᱱᱟ, ᱵᱟᱵᱟ ᱫᱚᱠᱚ ᱦᱮᱢ ᱠᱟᱫᱮᱭᱟ ᱟᱨ ᱤᱧ ᱫᱚᱧ ᱫᱩᱲᱩᱵ ᱟᱠᱟᱱᱟ᱾ ᱤᱧ ᱫᱚ ᱡᱟᱹᱯᱤᱫ ᱜᱮ ᱵᱟᱝ ᱨᱟᱹᱯᱩᱫᱚᱜ ᱠᱟᱱ ᱛᱤᱧ ᱛᱟᱦᱮᱸᱫ᱾ ᱛᱚ ᱟᱹᱰᱤ ᱩᱥᱛᱟᱹᱨ ᱵᱟᱡᱟᱣ ᱠᱟᱱᱟ, ᱤᱧ ᱢᱟ ᱦᱚᱦᱚᱣᱟᱫ ᱞᱤᱧᱟ, ᱫᱟ ᱵᱮᱨᱮᱫ ᱵᱤᱱ, ᱛᱳᱯᱳ ᱦᱩᱭᱩᱜᱼᱟ᱾ ᱛᱳᱯᱳ ᱦᱚᱛᱮᱡ ᱛᱮᱞᱤᱧ ᱵᱮᱨᱮᱫ ᱮᱱᱟ᱾ ᱟᱨ ᱱᱚᱛᱮ ᱨᱮᱫᱚ ᱤᱧ ᱵᱟᱵᱟ ᱯᱮ ᱧᱮᱞᱮ ᱠᱟᱱᱟ ᱦᱚᱪᱪᱷᱮ ᱠᱚᱯᱤ ᱪᱟᱨᱟᱭ ᱞᱟᱹᱜᱤᱫ ᱮ᱾ ᱛᱚ ᱚᱱᱟ ᱠᱚᱜᱮ ᱜᱩᱪᱷᱟᱹᱣᱮᱫ ᱛᱟᱭ ᱟᱨᱠᱤ, ᱠᱟᱴ ᱠᱚ ᱢᱟᱯᱮᱫ ᱛᱟᱭ, ᱪᱮᱫ ᱞᱮᱠᱟ ᱪᱮᱫᱠᱟᱭ ᱤᱭᱟᱹᱭᱟ᱾ ᱠᱚᱯᱤ ᱨᱚᱦᱚᱭ ᱫᱤᱱ ᱦᱤᱡᱩᱜ ᱠᱟᱱᱟ, ᱟᱫᱚ ᱠᱚᱯᱤ ᱨᱚᱦᱚᱭ ᱦᱩᱭᱩᱜᱼᱟ᱾ ᱱᱤᱛᱚᱜ ᱫᱚ ᱪᱟᱨᱟᱭ ᱦᱩᱭᱩᱜᱼᱟ ᱟᱨᱠᱤ, ᱪᱟᱨᱟ ᱞᱟᱹᱜᱤᱫ ᱚᱸᱰᱮ ᱯᱳᱭᱞᱳ ᱪᱟᱨᱟ ᱦᱩᱭᱩᱜᱼᱟ, ᱛᱟᱨᱯᱚᱨᱮ ᱠᱷᱮᱛ ᱨᱮ ᱤᱫᱤ ᱠᱟᱛᱮ ᱨᱚᱦᱚᱭ ᱦᱩᱭᱩᱜᱼᱟ᱾ ᱠᱚᱯᱤ ᱨᱮᱱᱟᱜ ᱠᱟᱹᱢᱤ ᱫᱚᱢᱮ ᱡᱷᱟᱢᱮᱞᱟ ᱜᱮᱭᱟ, ᱟᱹᱰᱤ ᱡᱚᱛᱱᱚ ᱠᱟᱛᱮ ᱨᱚᱦᱚᱭ ᱦᱩᱭᱩᱜᱼᱟ ᱠᱚᱯᱤ ᱦᱚᱸ᱾ ᱟᱨ ᱱᱚᱛᱮ ᱫᱚ ᱥᱮ ᱫᱚᱢᱮ ᱠᱚᱯᱤ ᱠᱚ ᱪᱟᱥᱟ᱾ ᱱᱚᱜᱼᱚᱭ ᱯᱮ ᱧᱮᱞ ᱮᱫᱟ, ᱱᱚᱜᱼᱚ ᱱᱚᱝᱠᱟ ᱤᱭᱟᱹ ᱠᱟᱫᱟ ᱟᱨᱠᱤ, ᱠᱟᱴ ᱠᱚᱭ ᱫᱚᱦᱚ ᱠᱟᱫᱟ, ᱫᱤᱭᱮ ᱱᱚᱣᱟ ᱠᱚ ᱫᱟᱵ ᱦᱩᱭᱩᱜᱼᱟ᱾ ᱮᱠᱷᱚᱱ ᱵᱚᱦᱩᱛ ᱠᱟᱹᱢᱤ ᱢᱮᱱᱟᱜᱼᱟ ᱱᱚᱣᱟ ᱨᱮ, ᱜᱟᱫᱟ ᱠᱟᱹᱢᱤ᱾ ᱪᱮᱛᱟᱱ ᱛᱮ ᱛᱤᱨᱯᱚᱞ ᱮᱢᱟᱜ ᱦᱩᱭᱩᱜᱼᱟ, ᱰᱟᱝ ᱠᱚ ᱟᱨᱚ ᱤᱭᱟᱹᱭ ᱦᱩᱭᱩᱜᱼᱟ, ᱵᱚᱦᱩᱛ ᱠᱟᱹᱢᱤ, ᱵᱚᱦᱩᱛ ᱠᱟᱹᱢᱤ᱾ ᱪᱮᱛᱟᱱ ᱨᱮ ᱟᱨᱦᱚᱸ ᱛᱤᱨᱯᱚᱞ ᱮᱢᱟᱜ ᱦᱩᱭᱩᱜᱼᱟ᱾ ᱢᱤᱫ ᱫᱤᱱ ᱛᱮᱫᱚ ᱵᱟᱝ ᱦᱩᱭᱩᱜᱼᱟ ᱱᱚᱣᱟ ᱫᱚ, ᱵᱟᱨ ᱫᱤᱱ ᱯᱮ ᱫᱤᱱ ᱞᱟᱜᱟᱜᱼᱟ ᱡᱟᱹᱱᱤᱡ᱾ ᱵᱟᱨ ᱫᱤᱱ ᱫᱚ ᱞᱟᱜᱟᱜᱼᱟ, ᱢᱟᱱᱮ ᱪᱷᱟᱢ ᱤᱭᱟᱹ ᱡᱩᱛ ᱛᱮ ᱟᱨᱠᱤ᱾ ᱠᱚᱯᱤ ᱨᱮᱱᱟᱜ ᱡᱟᱦᱟᱸ ᱪᱟᱨᱟ ᱚᱲᱟᱜ ᱟᱨᱠᱤ, ᱠᱚᱯᱤ ᱨᱮᱱᱟᱜ ᱡᱟᱦᱟᱸ ᱤᱭᱟᱹ, ᱪᱮᱫ ᱤᱧ ᱞᱟᱹᱭᱟ, ᱛᱤᱨᱯᱚᱞ ᱛᱮ ᱫᱟᱵ ᱦᱩᱭᱩᱜᱼᱟ᱾ ᱟᱨ ᱦᱚᱸᱜᱼᱚ ᱱᱚᱣᱟ ᱠᱟᱴ ᱠᱚ ᱧᱮᱞᱚᱜ ᱠᱟᱱᱟ ᱥᱮ, ᱱᱚᱣᱟ ᱠᱟᱴ ᱨᱮᱫᱚ ᱦᱟᱥᱟ ᱮᱢᱟᱜ ᱦᱩᱭᱩᱜᱼᱟ᱾ ᱟᱨ ᱱᱤᱛᱚᱜ ᱫᱚ ᱛᱟᱨᱟᱥᱤᱧ ᱠᱟᱱᱟ, ᱦᱚᱪᱪᱷᱮ ᱤᱧ ᱢᱟ ᱚᱱᱛᱮ ᱠᱷᱮᱛ ᱥᱮᱫ ᱮ ᱫᱩᱠᱟᱱᱟ᱾ ᱛᱚ ᱦᱚᱸᱜᱼᱚ ᱱᱚᱣᱟ ᱪᱟᱠᱟᱢᱰᱤ ᱟᱲᱟᱜ ᱟᱹᱜᱩ ᱠᱮᱫᱟ, ᱱᱚᱛᱮ ᱫᱚ ᱪᱟᱠᱟᱢᱰᱤ ᱟᱲᱟᱜ ᱠᱚ ᱞᱟᱹᱭᱟ᱾ ᱚᱠᱚᱭ ᱚᱠᱟ ᱠᱷᱚᱱ ᱵᱷᱤᱰᱤᱭᱳ ᱯᱮ ᱧᱮᱞ ᱛᱤᱧᱟ, ᱟᱯᱮ ᱦᱚᱸ ᱢᱤᱛᱟᱹᱧ ᱯᱮ ᱪᱮᱫ ᱠᱚ ᱞᱟᱹᱭᱟ ᱟᱯᱮ ᱥᱮᱫ᱾ ᱱᱤᱭᱟᱹ ᱟᱲᱟᱜ ᱟᱹᱰᱤ ᱪᱷᱟᱴ ᱵᱩᱡᱷᱟᱹᱜᱼᱟ ᱫᱟᱜ ᱢᱟᱹᱲᱤ ᱟᱛᱮᱫ ᱡᱚᱢ᱾ ᱟᱨ ᱵᱟᱵᱟ ᱯᱮ ᱧᱮᱞᱮ ᱠᱟᱱᱟ ᱪᱮᱫ ᱞᱮᱠᱟ ᱟᱡ ᱜᱮ ᱞᱟᱦᱟᱨᱮ ᱦᱤᱡᱩᱜ ᱠᱟᱱᱟᱭ᱾ ᱱᱮᱛᱟᱨ ᱫᱚ ᱫᱚᱢᱮ ᱦᱟᱱᱛᱮ ᱱᱟᱛᱮ ᱫᱟᱲᱮᱭᱟᱜ ᱠᱟᱱᱟᱭ ᱥᱮ, ᱛᱚ ᱥᱟᱨᱟᱫᱤᱱ ᱦᱟᱱᱛᱮ ᱱᱟᱛᱮ, ᱢᱤᱫ ᱴᱷᱮᱱ ᱜᱮ ᱵᱟᱭ ᱛᱟᱦᱮᱱᱟ᱾ ᱮᱠᱫᱚᱢ ᱠᱟᱹᱴᱤᱡ ᱫᱚᱦᱚ ᱛᱚᱨᱟ ᱮᱠᱫᱚᱢ ᱦᱟᱱᱛᱮ ᱱᱟᱛᱮ ᱜᱚᱫᱚᱜᱼᱟᱭ᱾ ᱟᱨ ᱟᱡ ᱵᱟᱭ ᱵᱩᱡᱽ ᱠᱟᱫᱟ ᱚᱸᱰᱮ ᱯᱷᱳᱱ ᱢᱮᱱᱟᱜᱼᱟ ᱢᱮᱱᱛᱮ, ᱟᱡ ᱦᱚᱸ ᱱᱚᱛᱮ ᱦᱮᱡ ᱟᱠᱟᱱᱟᱭ᱾ ᱛᱟᱵᱮᱨ ᱛᱟᱵᱮᱨ ᱛᱮ ᱟᱨᱠᱤ᱾ ᱟᱨ ᱡᱟᱸᱜᱟ ᱧᱮᱞ ᱛᱟᱯᱮ ᱪᱮᱫ ᱞᱮᱠᱟ ᱠᱩᱭᱟᱹ ᱟᱠᱟᱫ ᱛᱟᱭᱟᱭ, ᱫᱚᱢᱮ ᱡᱳᱨ ᱠᱩᱭᱟᱹᱜ ᱠᱟᱱᱟ ᱱᱮᱛᱟᱨ ᱫᱚ, ᱡᱟᱢᱟ ᱯᱷᱟᱢᱟ ᱫᱚᱢᱮ ᱠᱩᱭᱟᱹᱭᱮᱫ ᱛᱟᱭᱟᱭ᱾ ᱟᱨ ᱦᱟᱥᱟ ᱚᱲᱟᱜ ᱢᱟᱱᱮ ᱯᱮ ᱵᱩᱡᱽ ᱮᱫᱟ, ᱫᱚᱢᱮ ᱠᱩᱭᱟᱹ, ᱠᱩᱭᱟᱹ ᱛᱮᱠᱚ ᱜᱩᱨᱤᱡ ᱠᱟᱜᱼᱟ᱾ ᱟᱨ ᱤᱧ ᱫᱚ ᱦᱚᱪᱪᱷᱮ ᱛᱤ ᱠᱟᱹᱴᱤᱡ ᱵᱟᱡᱟᱣ ᱜᱮᱛᱤᱧᱟ, ᱢᱟᱱᱮ ᱢᱤᱫ ᱫᱤᱱ ᱦᱟᱹᱠᱩᱧ ᱥᱟᱞᱟᱭᱮ ᱠᱟᱱ ᱛᱟᱦᱮᱸᱫ, ᱚᱱᱟ ᱨᱮᱱᱟᱜ ᱟᱸᱥ ᱵᱚᱞᱚ ᱟᱹᱫᱤᱧ ᱛᱟᱦᱮᱸᱫ ᱠᱟᱹᱴᱩᱵ ᱨᱮ ᱟᱨᱠᱤ, ᱨᱟᱢᱟ ᱴᱷᱮᱱ᱾ ᱳᱭ ᱡᱚᱱᱱᱚ ᱵᱷᱟᱜᱮ ᱴᱷᱤᱠ ᱛᱟᱲᱟᱛᱟᱲᱤ ᱵᱟᱹᱧ ᱥᱟᱞᱟ ᱫᱟᱲᱮᱭᱟᱜ ᱠᱟᱱᱟ, ᱦᱟᱹᱥᱩ ᱢᱮᱱᱟᱜ ᱛᱤᱧ ᱜᱮᱭᱟ᱾ ᱟᱨ ᱵᱟᱵᱟ ᱧᱮᱞᱮᱯᱮ ᱵᱟᱹᱴᱤ ᱪᱮᱫ ᱞᱮᱠᱟᱭ ᱥᱟᱵ ᱟᱠᱟᱫᱟ᱾ ᱟᱨᱦᱚᱸᱭ ᱦᱮᱡ ᱮᱱᱟ᱾ ᱥᱟᱨᱟᱫᱤᱱᱮ ᱦᱤᱡᱩᱜ ᱠᱟᱱᱟ, ᱢᱤᱫ ᱴᱷᱮᱱ ᱫᱚ ᱠᱟᱹᱴᱤᱡ ᱦᱚᱸ ᱵᱟᱭ ᱛᱟᱦᱮᱱ ᱠᱟᱱᱟ, ᱦᱟᱱᱛᱮ ᱱᱟᱛᱮ ᱥᱩᱫᱷᱩᱭ ᱫᱟᱹᱲᱟ᱾ ᱱᱤᱛᱚᱜ ᱫᱚ ᱜᱤᱫᱽᱨᱟᱹ ᱥᱟᱢᱴᱟᱣ ᱫᱚᱢᱮ ᱡᱟᱞᱟ, ᱡᱚᱠᱷᱚᱱ ᱜᱤᱛᱤᱡ ᱨᱮᱜᱮ ᱵᱷᱟᱜᱮᱭᱟ, ᱵᱟᱠᱷᱟᱱ ᱦᱟᱱᱛᱮ ᱱᱟᱛᱮ ᱠᱷᱩᱫᱟᱹᱣ ᱵᱟᱲᱟᱭ ᱢᱮ᱾ ᱱᱤᱛᱚᱜ ᱠᱷᱚᱱ ᱜᱮ ᱱᱚᱝᱠᱟᱜ ᱠᱟᱱᱟᱭ, ᱮᱠᱫᱚᱢ ᱵᱤᱪᱷᱱᱟᱹ ᱨᱮᱜᱮ ᱵᱟᱭ ᱛᱟᱦᱮᱱᱟ, ᱥᱩᱫᱷᱩᱭ ᱦᱟᱱᱛᱮ ᱱᱟᱛᱮᱜᱼᱟ, ᱥᱩᱫᱷᱩᱭ ᱦᱟᱱᱛᱮ ᱱᱟᱛᱮᱜᱼᱟ᱾ ᱟᱨ ᱦᱚᱪᱪᱷᱮ ᱤᱧ ᱢᱟ ᱫᱚ ᱚᱱᱛᱮ ᱨᱮ ᱦᱟᱹᱠᱩᱭ ᱥᱟᱞᱟᱭᱮᱫ ᱠᱚᱣᱟ᱾ ᱢᱤᱛᱟᱹᱧ ᱠᱟᱱᱟ, "ᱤᱧᱟᱹᱜ ᱛᱤ ᱛᱮᱫᱚ ᱦᱟᱹᱠᱩ ᱩᱛᱩ ᱵᱟᱝ ᱥᱤᱵᱤᱞᱤᱧ ᱠᱟᱱᱟ, ᱟᱢᱟᱜ ᱛᱤ ᱛᱮᱜᱮ ᱤᱥᱤᱱ ᱢᱮ᱾" ᱢᱟᱱᱮ ᱱᱚᱝᱠᱟ ᱵᱟᱝ ᱦᱩᱭᱩᱜᱼᱟ, ᱫᱤᱱ ᱫᱤᱱ ᱤᱥᱤᱱ ᱞᱮᱠᱷᱟᱱ ᱱᱤᱡᱮᱨᱟᱜ ᱤᱭᱟᱹ ᱵᱟᱝ ᱵᱩᱡᱷᱟᱹᱜᱼᱟ ᱥᱮ, ᱢᱟᱱᱮ ᱥᱟᱫ ᱵᱟᱢ ᱧᱟᱢᱟ᱾ ᱡᱟᱦᱟᱸᱭ ᱜᱮᱠᱚ ᱩᱛᱩ ᱞᱮᱠᱷᱟᱱ ᱥᱟᱫᱮᱢ ᱧᱟᱢᱟ᱾ ᱳᱭ ᱡᱚᱱᱱᱚ ᱤᱧ ᱢᱟᱭ ᱢᱤᱛᱟᱹᱧ ᱠᱟᱱᱟ, "ᱟᱢ ᱩᱛᱩᱭ ᱢᱮ, ᱤᱧ ᱫᱚ ᱵᱟᱹᱧ ᱩᱛᱩᱭᱟ᱾" ᱛᱚ ᱴᱷᱤᱠ ᱜᱮᱭᱟ, ᱤᱧ ᱜᱤᱧ ᱩᱛᱩᱭᱟ᱾ ᱟᱫᱚ ᱤᱧ ᱩᱛᱩᱭᱮᱫᱟᱹᱧ᱾ ᱤᱧ ᱦᱚᱸ ᱢᱟᱡᱷᱮ ᱢᱚᱫᱽᱫᱷᱮ ᱡᱩᱫᱤ ᱵᱟᱝ ᱥᱤᱵᱤᱞᱤᱧᱟ, ᱤᱧ ᱢᱟᱧ ᱢᱮᱛᱟᱭᱟ, "ᱟᱢ ᱤᱥᱤᱱ ᱢᱮ᱾" ᱤᱧ ᱢᱟ ᱦᱚᱸ ᱡᱩᱫᱤ ᱢᱟᱡᱷᱮ ᱢᱚᱫᱽᱫᱷᱮ ᱵᱟᱝ ᱥᱤᱵᱤᱞᱟ, ᱤᱧ ᱦᱚᱸ ᱢᱤᱛᱟᱹᱧᱟ, "ᱟᱢ ᱤᱥᱤᱱ ᱢᱮ᱾" ᱚᱱᱠᱟ ᱠᱟᱛᱮ ᱜᱮ ᱫᱤᱱ ᱪᱟᱞᱟᱜ ᱠᱟᱱ ᱛᱟᱞᱮᱭᱟ᱾ ᱱᱚᱜᱼᱚ ᱱᱚᱛᱮ ᱦᱟᱹᱠᱩ ᱩᱛᱩ ᱦᱚᱸ ᱠᱚᱢᱯᱞᱤᱴ ᱦᱤᱡᱩᱜ ᱠᱟᱱ ᱛᱤᱧᱟᱹ᱾ ᱟᱨ ᱱᱩᱠᱩ ᱫᱚ ᱢᱟᱝᱜᱽᱨᱤ ᱦᱟᱹᱠᱩ ᱠᱟᱱᱟ ᱠᱚ, ᱠᱟᱹᱴᱤᱡ ᱵᱷᱟᱜᱮ ᱴᱷᱤᱠᱤᱧ ᱵᱷᱟᱹᱡᱤ ᱟᱠᱟᱫ ᱠᱚᱣᱟ ᱠᱚᱲᱟ ᱧᱚᱜ, ᱵᱟᱠᱷᱟᱱ ᱵᱷᱟᱜᱮ ᱵᱟᱠᱚ ᱵᱩᱡᱷᱟᱹᱜᱼᱟ, ᱪᱮᱫᱠᱟ ᱪᱚ ᱠᱟᱹᱴᱤᱡ ᱥᱤᱲᱤᱡ ᱥᱤᱲᱤᱡ ᱜᱮ ᱵᱮᱥᱤ ᱠᱚ ᱵᱩᱡᱷᱟᱹᱜᱼᱟ ᱱᱩᱠᱩ ᱫᱚ᱾ ᱟᱨ ᱟᱯᱮ ᱫᱚ ᱦᱚᱪᱪᱷᱮ ᱪᱮᱫ ᱞᱮᱠᱟ ᱠᱟᱛᱮ ᱦᱟᱹᱠᱩ ᱯᱮ ᱩᱛᱩ ᱠᱚᱣᱟ, ᱠᱚᱢᱮᱱᱴ ᱠᱟᱛᱮ ᱢᱤᱛᱟᱹᱧ ᱯᱮ᱾ ᱤᱧ ᱫᱚ ᱱᱚᱝᱠᱟ ᱜᱤᱧ ᱩᱛᱩ ᱠᱚᱣᱟ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱞᱟᱭᱤᱠ, ᱠᱚᱢᱮᱱᱴ, ᱥᱟᱵᱥᱠᱨᱟᱭᱤᱵ ᱠᱟᱹᱛᱤᱧ ᱯᱮ᱾ ᱟᱨ ᱱᱤᱝᱠᱟᱹ ᱜᱮ ᱥᱟᱯᱳᱨᱴ ᱤᱫᱤᱧ ᱯᱮ, ᱤᱧ ᱦᱚᱸ ᱡᱟᱛᱮ ᱞᱟᱦᱟ ᱥᱮᱫ ᱤᱧ ᱞᱟᱦᱟ ᱫᱟᱲᱮᱭᱟᱜ ᱢᱟ᱾ ᱟᱯᱮ ᱡᱩᱫᱤ ᱵᱟᱯᱮ ᱥᱟᱯᱳᱨᱴᱤᱧᱟ ᱥᱮ, ᱤᱧ ᱫᱚ ᱞᱟᱦᱟ ᱥᱮᱫ ᱛᱤᱥ ᱦᱚᱸ ᱵᱟᱹᱧ ᱞᱟᱦᱟ ᱫᱟᱲᱮᱭᱟᱜᱼᱟ᱾ ᱟᱯᱮ ᱯᱮ ᱥᱟᱯᱳᱨᱴ ᱠᱟᱹᱫᱤᱧ ᱦᱚᱛᱮᱡ ᱛᱮ ᱳᱭ ᱡᱚᱱᱱᱚ ᱠᱟᱹᱴᱤᱡ ᱤᱧ ᱞᱟᱦᱟ ᱟᱠᱟᱱᱟ᱾ ᱟᱨᱚ ᱥᱟᱯᱳᱨᱴ ᱤᱫᱤᱧ ᱯᱮ ᱱᱚᱝᱠᱟ ᱜᱮ᱾